ᱫᱮᱞᱟ ᱛᱚᱵᱮ ᱠᱮᱯᱥᱤᱠᱟᱢ ᱯᱚᱠᱚᱲᱟ ᱵᱮᱱᱟᱣ ᱵᱚᱱ ᱥᱴᱟᱨᱴ ᱟᱵᱚᱱ᱾ ᱚᱱᱟ ᱵᱟᱠᱷᱨᱟ ᱱᱚᱜᱼᱚᱭ ᱛᱚᱨᱟ ᱠᱮᱯᱥᱤᱠᱟᱢ ᱟᱨ ᱱᱚᱣᱟ ᱯᱮᱸᱭᱟᱡᱽ ᱱᱚᱝᱠᱟᱧ ᱤᱫᱤ ᱟᱠᱟᱫᱼᱟ᱾ ᱠᱮᱯᱥᱤᱠᱟᱢ ᱵᱮᱥ ᱴᱷᱤᱠ ᱟᱹᱨᱩᱵ ᱥᱟᱯᱷᱟ ᱠᱟᱛᱮ ᱱᱚᱝᱠᱟ ᱡᱤᱞᱤᱧ ᱡᱤᱞᱤᱧ ᱜᱮᱫ ᱟᱠᱟᱫᱼᱟ ᱟᱨ ᱯᱮᱸᱭᱟᱡᱽ ᱦᱚᱸ ᱱᱚᱝᱠᱟ ᱡᱤᱞᱤᱧ ᱡᱤᱞᱤᱧ ᱜᱮᱫ ᱟᱠᱟᱫᱼᱟ᱾ ᱱᱤᱛᱚᱜ ᱯᱮᱸᱭᱟᱡᱽ ᱱᱚᱰᱮᱧ ᱮᱢᱮᱜᱼᱟ, ᱮᱱᱠᱷᱟᱱ ᱫᱚ ᱵᱮᱥ ᱪᱮᱦᱨᱟ ᱴᱮᱥᱴ ᱵᱩᱡᱷᱟᱹᱜᱼᱟ᱾ ᱱᱤᱛᱚᱜ ᱵᱟᱨᱭᱟ ᱡᱚᱜᱚ ᱵᱟᱹᱴᱤ ᱨᱤᱧ ᱮᱢᱮᱜᱼᱟ, ᱵᱟᱹᱴᱤ ᱨᱮᱵᱚᱱ ᱥᱤᱯᱤ ᱢᱮᱥᱟᱭᱟᱵᱚᱱ᱾ ᱱᱤᱛᱚᱜ ᱫᱚ ᱠᱚᱢ, ᱟᱫᱷᱟ ᱜᱤᱱᱟᱹ ᱜᱟᱱ ᱱᱚᱣᱟ ᱵᱮᱥᱚᱱᱤᱧ ᱮᱢᱮᱜᱼᱟ᱾ ᱱᱤᱛᱚᱜ 3 ᱪᱟᱢᱚᱪ ᱠᱚᱨᱱᱯᱷᱞᱟᱣᱟᱨ ᱯᱟᱣᱰᱟᱨᱤᱧ ᱮᱢᱮᱜᱼᱟ, ᱮᱱᱠᱷᱟᱱ ᱫᱚ ᱵᱮᱥ ᱪᱮᱦᱨᱟ ᱠᱨᱤᱥᱯᱤ ᱵᱩᱡᱷᱟᱹᱜᱼᱟ᱾ ᱟᱯᱮ ᱪᱟᱦᱚ ᱠᱷᱟᱱ ᱯᱮ ᱱᱚᱣᱟ ᱯᱮ ᱥᱠᱤᱯ ᱫᱟᱲᱮᱭᱟᱜᱼᱟ ᱯᱮ᱾ ᱱᱤᱛᱚᱜ ᱱᱚᱣᱟ ᱟᱫᱟ ᱯᱩᱨᱟᱹ ᱦᱩᱨᱩᱱᱤᱧ ᱜᱮᱫ ᱟᱠᱟᱫ 1 ᱪᱟᱢᱚᱪ ᱤᱧ ᱮᱢᱮᱜᱼᱟ᱾ ᱚᱱᱠᱟᱜᱮ ᱨᱟᱹᱥᱩᱱ ᱦᱚᱸ ᱱᱚᱝᱠᱟ ᱦᱩᱨᱩᱱᱤᱧ ᱜᱮᱫ ᱟᱠᱟᱫ, ᱚᱱᱟ 1 ᱪᱟᱢᱚᱪ ᱤᱧ ᱮᱢᱮᱜᱼᱟ᱾ ᱱᱚᱣᱟ ᱫᱚ ᱵᱮᱨᱮᱞ ᱢᱟᱹᱨᱤᱪ ᱯᱮᱭᱟ ᱱᱚᱝᱠᱟ ᱦᱩᱨᱩᱱᱤᱧ ᱜᱮᱫ ᱟᱠᱟᱫ, ᱟᱨ ᱱᱚᱣᱟ ᱫᱚ ᱦᱩᱭᱩᱜ ᱠᱟᱱᱟ ᱵᱷᱨᱩᱥᱚᱝᱜᱚ ᱯᱚᱛᱨᱚ, ᱚᱱᱟ ᱦᱚᱸ ᱦᱩᱨᱩᱱᱤᱧ ᱜᱮᱫ ᱟᱠᱟᱫ᱾ ᱱᱤᱛᱚᱜ ᱤᱧ ᱮᱢᱮᱜᱼᱟ ᱡᱤᱨᱟ ᱯᱟᱣᱰᱟᱨ, ᱫᱷᱚᱱᱤᱭᱟ ᱯᱟᱣᱰᱟᱨ, ᱟᱨ ᱤᱧ ᱮᱢᱮᱜᱼᱟ ᱠᱟᱥᱢᱤᱨ ᱞᱟᱞ ᱢᱤᱨᱪ ᱯᱟᱣᱰᱟᱨ᱾ ᱟᱨ ᱱᱤᱛᱚᱜ ᱤᱧ ᱮᱢᱮᱜᱼᱟ, ᱵᱩᱞᱩᱝ ᱤᱧ ᱮᱢᱮᱜᱼᱟ, ᱚᱱᱟ ᱫᱚ ᱥᱤᱵᱤᱞ ᱦᱤᱥᱟᱹᱵ ᱛᱮ᱾ ᱟᱨ ᱱᱤᱛᱚᱜ ᱵᱮᱥ ᱴᱷᱤᱠ ᱛᱤ ᱛᱤᱧ ᱥᱤᱯᱤ ᱢᱮᱥᱟᱭᱟ᱾ ᱱᱚᱰᱮ ᱫᱟᱜ ᱫᱚ ᱵᱟᱹᱧ ᱮᱢᱮᱜᱼᱟ, ᱪᱮᱫ ᱠᱷᱟᱹᱛᱤᱨ ᱠᱤ ᱠᱮᱯᱥᱤᱠᱟᱢ ᱟᱨ ᱯᱮᱸᱭᱟᱡᱽ ᱦᱚᱸ ᱫᱟᱜ ᱱᱟᱥᱮ ᱫᱚ ᱛᱟᱦᱮᱸ ᱧᱚᱜᱚᱜᱼᱟ, ᱚᱱᱟ ᱠᱷᱟᱹᱛᱤᱨ ᱢᱟᱲᱟᱝ ᱛᱤ ᱛᱤᱧ ᱥᱤᱯᱤᱭᱮᱜᱼᱟ᱾ ᱛᱟᱨᱯᱚᱨᱮ ᱡᱟᱦᱟᱸ ᱫᱚ ᱫᱟᱜ ᱞᱟᱹᱠᱛᱤᱭᱟ, ᱚᱱᱟ ᱦᱤᱥᱟᱹᱵ ᱛᱮ ᱱᱟᱦᱟᱜ ᱵᱚᱱ ᱮᱢᱟᱵᱚᱱ᱾ ᱱᱚᱣᱟ ᱫᱚ ᱵᱮᱥ ᱴᱷᱤᱠ ᱛᱤ ᱛᱤᱧ ᱥᱤᱯᱤ ᱦᱩᱭ ᱠᱮᱜᱼᱟ᱾ ᱱᱤᱛᱚᱜ ᱫᱚ ᱫᱟᱜ ᱠᱚᱢ ᱠᱚᱢ ᱫᱟᱜ ᱮᱢ ᱠᱟᱛᱮ ᱱᱤᱛᱚᱜ ᱤᱧ ᱥᱤᱯᱤᱭᱮᱜᱼᱟ, ᱡᱮᱢᱛᱤ ᱯᱚᱠᱳᱲᱤ ᱪᱮᱫ ᱞᱮᱠᱟ ᱵᱚᱱ ᱵᱮᱱᱟᱣ ᱟᱵᱚᱱ, ᱵᱮᱴᱟᱨ ᱚᱱᱠᱟ ᱵᱮᱱᱟᱣ ᱟᱵᱚᱱ᱾ ᱱᱤᱛᱚᱜ ᱫᱚ ᱠᱚᱢ ᱫᱷᱟᱨᱟ ᱤᱧ ᱵᱮᱠᱤᱝ ᱥᱳᱰᱟᱧ ᱮᱢᱮᱜᱼᱟ ᱟᱨ ᱱᱤᱛᱚᱜ ᱵᱮᱥ ᱴᱷᱤᱠ ᱤᱧ ᱥᱤᱯᱤ ᱢᱮᱥᱟᱭᱮᱜᱼᱟ᱾ ᱱᱚᱜᱼᱚᱭ ᱛᱚᱨᱟ ᱯᱚᱠᱳᱲᱤ ᱪᱷᱟᱬᱟ ᱵᱟᱠᱷᱨᱟ ᱨᱮᱰᱤᱭᱮᱱᱟ, ᱵᱮᱴᱟᱨ ᱢᱟ ᱦᱩᱭᱱᱟ᱾ ᱱᱤᱛᱚᱜ ᱫᱚ ᱠᱚᱨᱚᱭ ᱤᱧ ᱪᱚᱸᱫᱟ ᱟᱠᱟᱫᱼᱟ, ᱠᱚᱨᱚᱭ ᱢᱟ ᱞᱚᱞᱚᱭᱮᱱᱟ᱾ ᱱᱤᱛᱚᱜ ᱨᱤᱯᱷᱟᱭᱤᱱ ᱥᱩᱱᱩᱢᱤᱧ ᱮᱢᱮᱜᱼᱟ, ᱚᱱᱟ ᱫᱚ ᱪᱷᱟᱬᱟ ᱵᱟᱠᱷᱨᱟ᱾ ᱥᱩᱱᱩᱢ ᱢᱟ ᱞᱚᱞᱚᱭᱮᱱᱟ, ᱱᱤᱛᱚᱜ ᱫᱚ ᱯᱚᱠᱳᱲᱟ ᱵᱚᱱ ᱪᱷᱟᱬᱟ ᱟᱵᱚᱱ᱾ ᱡᱮᱢᱛᱤ ᱟᱵᱚ ᱚᱲᱟᱜ ᱨᱮ ᱯᱚᱠᱳᱲᱟ ᱵᱚᱱ ᱵᱮᱱᱟᱣᱮᱫᱼᱟ ᱵᱚᱱ ᱯᱮᱸᱭᱟᱡᱽ ᱨᱮᱱᱟᱜ, ᱚᱱᱠᱟᱜᱮ ᱱᱚᱝᱠᱟ ᱦᱩᱰᱤᱧ ᱱᱚᱝᱠᱟ ᱥᱮᱯ ᱵᱚᱱ ᱮᱢ ᱟᱵᱚᱱ ᱯᱚᱠᱳᱲᱟ ᱞᱮᱠᱟ, ᱟᱨ ᱱᱚᱝᱠᱟᱱ ᱪᱷᱟᱬᱟ ᱟᱵᱚᱱ᱾ ᱱᱚᱰᱮ ᱜᱮᱥ ᱫᱚ ᱤᱧ ᱢᱤᱰᱤᱭᱟᱢ ᱨᱤᱧ ᱫᱚᱦᱚ ᱟᱠᱟᱫᱼᱟ, ᱵᱟᱝᱠᱷᱟᱱ ᱫᱚ ᱨᱚᱸᱜᱚᱜᱼᱟ, ᱚᱱᱟ ᱠᱷᱟᱹᱛᱤᱨ᱾ ᱱᱤᱛᱚᱜ ᱱᱚᱣᱟ ᱠᱟᱹᱴᱤᱡ ᱛᱟᱞᱟ ᱛᱟᱞᱟ ᱵᱚᱱ ᱱᱚᱝᱠᱟ ᱪᱟᱹᱞᱩ ᱧᱚᱜᱟ ᱵᱚᱱ᱾ ᱵᱟᱱᱟᱨ ᱯᱟᱥᱴᱟ ᱤᱥᱤᱱ ᱞᱮᱱᱠᱷᱟᱱ ᱱᱚᱣᱟ ᱵᱚᱱ ᱨᱚᱞ ᱟᱵᱚᱱ᱾ ᱱᱚᱣᱟ ᱛᱚᱨᱟ ᱵᱟᱱᱟᱨ ᱯᱟᱥᱴᱟ ᱢᱟ ᱦᱩᱭᱱᱟ, ᱟᱹᱰᱤ ᱵᱮᱥ ᱠᱟᱞᱟᱨ ᱦᱤᱡᱩᱜ ᱧᱮᱞᱚᱜ ᱠᱟᱱᱟ, ᱤᱥᱤᱱ ᱮᱱᱟ ᱵᱟᱱᱟᱨ ᱯᱟᱥᱴᱟ᱾ ᱱᱤᱛᱚᱜ ᱱᱚᱣᱟᱧ ᱨᱚᱞᱮᱜᱼᱟ᱾ ᱱᱤᱛᱚᱜ ᱱᱚᱝᱠᱟ ᱜᱮ ᱟᱨ ᱡᱟᱦᱟᱸ ᱛᱤᱱᱟᱹᱜ ᱢᱮᱱᱟᱜᱼᱟ ᱡᱚᱛᱚ ᱱᱚᱝᱠᱟ ᱵᱚᱱ ᱪᱷᱟᱬᱟ ᱟᱵᱚᱱ᱾ ᱟᱨ ᱱᱚᱣᱟ ᱫᱚ ᱢᱚᱨᱱᱤᱝ ᱵᱨᱮᱠᱯᱷᱟᱥᱴ ᱠᱤᱝᱵᱟ ᱥᱱᱮᱠᱥ ᱞᱮᱠᱟ ᱵᱚᱱ ᱡᱚᱢ ᱫᱟᱲᱮᱭᱟᱜᱼᱟ ᱵᱚᱱ, ᱟᱹᱰᱤ ᱵᱮᱥ ᱵᱩᱡᱷᱟᱹᱜᱼᱟ᱾ ᱱᱚᱣᱟ ᱫᱚ ᱞᱚᱞᱚ ᱞᱚᱞᱚ ᱡᱚᱢ ᱟᱹᱰᱤ ᱵᱮᱥ ᱵᱩᱡᱷᱟᱹᱜᱼᱟ ᱟᱨ ᱱᱚᱨᱢᱟᱞᱤ ᱫᱟᱜ ᱫᱤᱱ ᱨᱮ ᱡᱚᱢ ᱟᱹᱰᱤ ᱵᱮᱥ ᱵᱩᱡᱷᱟᱹᱜᱼᱟ᱾ ᱱᱚᱣᱟ ᱫᱚ ᱟᱯᱮ ᱴᱚᱢᱟᱴᱳ ᱠᱮᱪᱟᱯ ᱥᱟᱞᱟᱜ ᱯᱮ ᱡᱚᱢ ᱫᱟᱲᱮᱭᱟᱜᱼᱟ ᱯᱮ ᱠᱤᱝᱵᱟ ᱮᱠᱷᱮᱱ ᱛᱮᱦᱚᱸ ᱯᱮ ᱡᱚᱢ ᱫᱟᱲᱮᱭᱟᱜᱼᱟ ᱯᱮ᱾ ᱛᱚᱵᱮ ᱱᱚᱣᱟ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ ᱯᱮ, ᱛᱚᱵᱮ ᱱᱤᱥᱪᱚᱭ ᱠᱚᱢᱮᱱᱴ ᱠᱟᱛᱮ ᱢᱮᱱ ᱵᱤᱰᱟᱹᱣ ᱯᱮ ᱟᱨ ᱚᱲᱟᱜ ᱨᱮ ᱱᱤᱥᱪᱚᱭ ᱴᱨᱟᱭ ᱯᱮ᱾ ᱟᱨ ᱡᱩᱫᱤ ᱱᱚᱣᱟ ᱵᱷᱤᱰᱤᱭᱳ ᱯᱮ ᱯᱚᱥᱚᱸᱫᱟᱜ ᱠᱟᱱᱟ ᱯᱮ, ᱛᱚᱵᱮ ᱟᱯᱮ ᱨᱤᱞᱮᱴᱤᱵᱷᱥ ᱠᱚᱦᱚᱸ ᱥᱮᱭᱟᱨ ᱟᱠᱚ ᱯᱮ, ᱤᱱᱠᱟ ᱫᱚ ᱟᱠᱚ ᱦᱚᱸ ᱱᱚᱝᱠᱟ ᱠᱚ ᱵᱮᱱᱟᱣ ᱟᱠᱚ᱾ ᱛᱚᱵᱮ ᱱᱚᱣᱟ ᱛᱚᱨᱟ ᱧᱮᱞ ᱯᱮ, ᱯᱷᱳᱴᱳ ᱨᱮ ᱟᱹᱰᱤ ᱵᱮᱥ ᱧᱮᱞᱚᱜ ᱠᱟᱱᱟ᱾